ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱥᱟᱶᱛᱟ ᱮᱵᱷᱮᱱ ᱟᱨ ᱵᱤᱫᱩ ᱪᱟᱸᱫᱟᱱ ᱛᱮᱦᱮᱧ ᱥᱮᱴᱮᱨ ᱢᱮᱱᱟᱜ ᱠᱤᱱᱟ, ᱢᱮᱱᱫᱚ ᱟᱵᱚᱨᱮᱱ ᱡᱟᱦᱟᱸᱭ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱟᱛᱳ ᱫᱤᱥᱚᱢ ᱥᱮ ᱟᱭᱟᱜ ᱵᱟᱠᱷᱳᱞ ᱨᱮᱦᱚᱸ ᱛᱮᱦᱮᱧ ᱟᱭᱢᱟ ᱜᱟᱱ ᱱᱤᱭᱩᱡᱽ ᱠᱤᱱ ᱠᱟᱵᱷᱟᱨ ᱠᱮᱜᱼᱟ᱾ ᱟᱨ ᱱᱤᱛᱚᱜ ᱠᱤᱱ ᱥᱮᱴᱮᱨ ᱟᱠᱟᱱᱟ ᱱᱚᱣᱟ ᱠᱟᱢᱟᱨᱵᱟᱸᱫᱤ ᱟᱛᱳ ᱨᱮᱱ ᱡᱟᱦᱟᱸᱭ ᱱᱤᱛᱚᱜ ᱢᱟᱹᱡᱷᱤ ᱢᱟᱹᱱ ᱨᱮ ᱢᱮᱱᱟᱭ, ᱢᱮᱱᱫᱚ ᱟᱛᱳ ᱨᱮᱱᱟᱜ ᱡᱟᱦᱟᱸ ᱢᱩᱛᱩᱞ ᱠᱷᱩᱱᱴᱤ, ᱡᱟᱦᱟᱸ ᱢᱚᱫᱷᱚᱱ ᱠᱷᱩᱱᱴᱤ ᱢᱟᱹᱡᱷᱤ ᱢᱟᱹᱱᱮ ᱜᱚᱜ ᱟᱠᱟᱫ ᱟᱵᱚᱨᱮᱱ ᱢᱟᱹᱱ ᱢᱟᱱᱚᱛᱟᱱ ᱯᱩᱨᱱᱚ ᱪᱚᱱᱫᱨᱚ ᱥᱚᱨᱮᱱ ᱜᱚᱢᱠᱮ᱾ ᱟᱨ ᱚᱱᱟ ᱥᱟᱶᱛᱮ ᱟᱭᱢᱟ ᱜᱟᱱ ᱩᱯᱨᱩᱢ ᱟᱭᱟᱜ ᱮ ᱞᱟᱹᱭ ᱟᱠᱟᱫ ᱜᱮᱭᱟ ᱯᱷᱟᱥᱴ ᱡᱟᱦᱟᱸ ᱵᱷᱤᱰᱤᱭᱳ ᱵᱚᱱ ᱦᱟᱛᱟᱣ ᱟᱠᱟᱫᱼᱟ᱾ ᱢᱮᱱᱠᱷᱟᱱ ᱱᱤᱛᱚᱜ ᱦᱟᱸᱜ ᱞᱤᱧ ᱥᱮᱴᱮᱨ ᱟᱠᱟᱱᱟ ᱟᱭᱟᱜ ᱚᱲᱟᱜ ᱨᱮ᱾ ᱟᱫᱚ ᱜᱚᱢᱠᱮ, ᱢᱟᱥᱮ ᱟᱨ ᱢᱤᱫ ᱫᱷᱟᱣ ᱟᱵᱤᱱᱟᱜ ᱩᱯᱨᱩᱢ ᱵᱤᱱ ᱞᱟᱹᱭ ᱟᱠᱚᱣᱟ ᱫᱤᱥᱚᱢ ᱦᱚᱲ ᱠᱟᱹᱴᱤᱡ ᱛᱟᱹᱣ ᱨᱮᱦᱚᱸ᱾ ᱡᱚᱦᱟᱨ ᱜᱮ᱾ ᱤᱧᱟᱹᱜ ᱧᱩᱛᱩᱢ ᱫᱚ ᱥᱨᱤ ᱯᱩᱨᱱᱚ ᱪᱚᱱᱫᱨᱚ ᱥᱚᱨᱮᱱ᱾ ᱟᱨ ᱤᱧ ᱫᱚ ᱱᱟᱦᱟᱜ ᱱᱚᱣᱟ ᱢᱟᱹᱡᱷᱤ ᱠᱚ ᱚᱲᱟᱜ ᱨᱮᱱ ᱜᱤᱫᱽᱨᱟᱹ ᱠᱟᱹᱱᱟᱹᱧ᱾ ᱟᱨ ᱱᱤᱛᱚᱜ ᱫᱚ ᱦᱩᱭᱩᱜ ᱠᱟᱱᱟ ᱥᱤᱱᱤᱭᱟᱨ ᱦᱚᱲ ᱞᱮᱠᱟᱛᱮ ᱤᱧ ᱢᱤᱱᱟᱹᱧᱟ᱾ ᱛᱚᱵᱮ ᱱᱚᱣᱟ ᱵᱚᱠᱚᱧ ᱦᱚᱲ ᱜᱮ ᱢᱟᱹᱡᱷᱤ ᱠᱚᱫᱚ ᱧᱮᱞᱮᱫ ᱛᱟᱞᱮᱭᱟ᱾ ᱤᱧ ᱦᱚᱸ ᱢᱟᱹᱡᱷᱤ ᱫᱚᱧ ᱪᱟᱞᱟᱣ ᱟᱠᱟᱫ ᱜᱮᱭᱟ, ᱵᱟᱝ ᱫᱚ ᱵᱟᱝᱟ᱾ ᱟᱨ ᱢᱟᱹᱡᱷᱤ ᱵᱤᱨᱟᱹᱫᱟᱹᱞᱤ ᱠᱟᱱ ᱜᱤᱭᱟᱹᱧ᱾ ᱟᱨ ᱱᱤᱭᱟᱹ ᱵᱮᱜᱚᱨ ᱛᱮ ᱟᱫᱚ ᱪᱟᱹᱠᱨᱤ ᱦᱚᱸᱧ ᱪᱟᱹᱠᱨᱤ ᱟᱠᱟᱫ ᱜᱮ ᱛᱟᱵᱚᱱᱟ, ᱦᱩᱭᱩᱜ ᱠᱟᱱᱟ ᱥᱮᱱᱴᱨᱟᱞ ᱜᱚᱵᱷᱢᱮᱱᱴᱟᱜ ᱠᱚᱱᱴᱨᱳᱞ ᱰᱤᱯᱷᱮᱱᱥ ᱮᱠᱟᱣᱩᱱᱴᱥ ᱠᱷᱚᱱ, ᱚᱸᱰᱮ ᱠᱷᱚᱱᱤᱧ ᱡᱤᱨᱟᱹᱣ ᱟᱠᱟᱱᱟ᱾ ᱟᱨ ᱱᱮᱜᱼᱮ ᱱᱤᱝᱠᱟᱹ ᱥᱚᱢᱟᱡᱽ ᱠᱟᱹᱢᱤ ᱠᱚᱨᱮ ᱦᱚᱸ ᱢᱤᱱᱟᱹᱧ ᱜᱮᱭᱟ, ᱦᱩᱭᱩᱜ ᱠᱟᱱᱟ ᱵᱚᱭᱚᱥ ᱦᱩᱭ ᱟᱠᱟᱱ ᱨᱮᱦᱚᱸ ᱦᱩᱭᱩᱜ ᱠᱟᱱᱟ, ᱱᱚᱝᱠᱟ ᱡᱟᱦᱟᱸ ᱜᱚᱵᱮᱥᱚᱠ ᱠᱚ ᱥᱟᱝᱵᱟᱫᱤᱠ ᱠᱚ ᱦᱤᱡᱩᱜ ᱠᱟᱱ ᱛᱟᱵᱚᱱᱟ, ᱢᱤᱫ ᱵᱟᱨ ᱠᱟᱛᱷᱟ ᱡᱟᱦᱟᱸ ᱞᱟᱹᱭ ᱜᱟᱱᱚᱜ ᱠᱟᱱᱟ ᱟᱨ ᱩᱱᱠᱩ ᱦᱚᱸ ᱟᱸᱡᱚᱢ ᱞᱟᱹᱠᱛᱤ ᱠᱚ ᱢᱚᱱᱮᱭᱟᱜ ᱠᱟᱱᱟ, ᱚᱱᱟ ᱠᱚᱫᱚᱧ ᱨᱚᱲ ᱟᱠᱚ ᱠᱟᱱ ᱜᱮᱭᱟ᱾ ᱟᱨ ᱱᱤᱭᱟᱹ ᱵᱮᱜᱚᱨ ᱛᱚ ᱟᱫᱚ ᱪᱮᱫ ᱦᱩᱭᱩᱜ ᱠᱟᱱᱟ ᱠᱟᱛᱷᱟ᱾ ᱮᱠᱫᱚᱢ᱾ ᱛᱚ ᱡᱟᱭᱦᱳᱠ, ᱛᱮᱦᱮᱧ ᱥᱟᱹᱨᱤᱜᱮ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱱᱚᱰᱮ ᱦᱮᱡ ᱠᱟᱛᱮ ᱥᱟᱨᱛᱷᱚᱠ ᱠᱤᱱ ᱵᱩᱡᱷᱟᱹᱣᱮᱜᱼᱟ᱾ ᱪᱮᱫᱟᱜ ᱥᱮ ᱠᱟᱨᱚᱱ ᱮᱢᱱᱤ ᱛᱮᱜᱮ ᱟᱵᱚᱨᱮᱱ ᱩᱱ ᱢᱟᱨᱟᱝ ᱢᱤᱫᱴᱮᱡ ᱢᱚᱦᱟᱠᱚᱵᱤ ᱢᱮᱱᱫᱚ ᱥᱟᱹᱫᱷᱩ ᱨᱟᱢᱪᱟᱸᱫᱽ ᱜᱚᱢᱠᱮᱭᱟᱜ ᱱᱚᱣᱟ ᱡᱟᱦᱟᱸ ᱵᱟᱠᱷᱳᱞ ᱢᱟ ᱦᱮᱸᱜᱮ, ᱚᱱᱟ ᱥᱟᱶᱛᱮ ᱟᱭᱟᱜ ᱟᱹᱛᱩ ᱫᱤᱥᱚᱢ ᱥᱟᱶᱛᱮ ᱱᱩᱭ ᱢᱟᱹᱡᱷᱤ ᱵᱟᱵᱟ ᱥᱟᱞᱟᱜ ᱦᱚᱸ ᱧᱟᱯᱟᱢ᱾ ᱟᱨ ᱱᱚᱰᱮ ᱦᱮᱡ ᱠᱟᱛᱮ ᱢᱤᱫᱴᱮᱱ ᱡᱤᱱᱤᱥ ᱤᱧ ᱱᱳᱴᱤᱥ ᱠᱮᱜᱼᱟ, ᱫᱮᱥ ᱫᱤᱥᱚᱢ ᱨᱮ ᱥᱟᱶᱛᱟ ᱮᱵᱷᱮᱱᱮ ᱫᱟᱬᱟᱱ ᱠᱟᱱᱟ, ᱛᱩᱢᱟᱹᱞᱮᱜᱼᱟᱭ ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱯᱨᱚᱛᱛᱮᱠᱴᱤ ᱥᱴᱮᱴ ᱪᱟᱞᱟᱣ ᱟᱠᱟᱱᱟᱭ᱾ ᱢᱮᱱᱠᱷᱟᱱ ᱟᱵᱚ ᱵᱚᱱ ᱧᱮᱞᱟ, ᱟᱹᱰᱤᱜᱟᱱ ᱟᱵᱚ ᱟᱹᱫᱤᱵᱟᱹᱥᱤ, ᱟᱵᱚ ᱥᱟᱱᱛᱟᱲ, ᱟᱵᱚ ᱴᱨᱟᱭᱵᱮᱞ ᱠᱚ, ᱟᱵᱚ ᱢᱤᱫ ᱜᱮ ᱨᱮᱦᱚᱸ ᱵᱚᱱ, ᱟᱹᱫᱤᱵᱟᱹᱥᱤ ᱠᱟᱱ ᱨᱮᱦᱚᱸ ᱵᱚᱱ, ᱢᱮᱱᱠᱷᱟᱱ ᱵᱚᱱ ᱛᱟᱯᱟᱢ ᱠᱟᱱᱟ᱾ ᱡᱟᱦᱟᱸᱭ ᱡᱩᱫᱤ ᱢᱤᱫ ᱡᱟᱭᱜᱟ ᱨᱮ ᱯᱨᱳᱜᱨᱟᱢᱮ ᱵᱮᱱᱟᱣᱮᱜᱼᱟ, ᱟᱨ ᱢᱤᱫᱴᱮᱡ ᱥᱚᱝᱜᱚᱴᱷᱚᱱ ᱫᱚ ᱚᱱᱟᱭ ᱵᱷᱟᱸᱜᱚᱲᱮᱫ ᱛᱟᱭᱟ, ᱠᱤᱝᱵᱟ ᱱᱩᱭ ᱦᱟᱹᱱᱤ ᱤᱫᱤ ᱠᱟᱛᱮᱫ ᱟᱨ ᱢᱤᱫ ᱨᱚᱠᱚᱢ ᱵᱮᱵᱟᱹᱲᱤᱡ ᱢᱤᱫᱴᱮᱱ ᱢᱮᱥᱮᱡᱽ ᱮ ᱮᱢᱟᱜ ᱠᱟᱱᱟ᱾ ᱢᱮᱱᱠᱷᱟᱱ ᱤᱭᱩᱱᱤᱴᱤ ᱟᱨ ᱡᱩᱢᱤᱫ ᱵᱟᱝ ᱧᱮᱞᱚᱜ ᱠᱟᱱᱟ᱾ ᱢᱮᱱᱠᱷᱟᱱ ᱟᱠᱚ ᱟᱠᱚ ᱵᱮᱠᱛᱤᱜᱚᱛᱚ ᱫᱚᱠᱚ ᱢᱮᱱᱮᱫ ᱜᱮᱭᱟ ᱡᱮ ᱡᱩᱢᱤᱫᱚᱜ ᱟᱵᱚᱱ, ᱡᱩᱢᱤᱫᱚᱜ ᱟᱵᱚᱱ᱾ ᱢᱮᱱᱠᱷᱟᱱ ᱜᱚᱢᱠᱮ ᱯᱩᱭᱞᱩ ᱡᱟᱦᱟᱸ ᱵᱷᱤᱰᱤᱭᱳ ᱨᱮᱭ ᱢᱮᱱ ᱟᱠᱟᱫ ᱜᱮᱭᱟ, ᱥᱮᱫᱟᱭ ᱡᱟᱦᱟᱸᱭ ᱠᱚ ᱛᱟᱦᱮᱸ ᱠᱟᱱᱟ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ, ᱡᱟᱦᱟᱸᱭ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱚᱱᱟ ᱥᱟᱶᱛᱮ ᱡᱟᱦᱟᱸᱭ ᱟᱵᱚᱨᱮᱱ ᱫᱤᱥᱚᱢ ᱜᱚᱢᱠᱮ ᱡᱚᱭᱯᱟᱞ ᱥᱤᱝ ᱢᱩᱱᱰᱟ, ᱩᱱᱠᱩ ᱵᱤᱫᱟᱹᱞ ᱨᱮᱫᱚ ᱱᱚᱝᱠᱟ ᱨᱮᱡ ᱨᱮᱯᱮᱡ, ᱛᱟᱯᱟᱢ ᱠᱷᱟᱹᱯᱟᱹᱨᱤ, ᱦᱤᱥᱟᱹ ᱥᱩᱭᱟᱹ ᱪᱮᱫ ᱦᱚᱸ ᱵᱟᱝ ᱛᱟᱦᱮᱸ ᱠᱟᱱᱟ᱾ ᱚᱱᱟ ᱛᱮᱜᱮ ᱯᱟᱞᱮᱱ ᱩᱱ ᱥᱚᱢᱚᱭ ᱡᱚᱛᱚ ᱦᱚᱲ ᱜᱮ ᱢᱤᱫ ᱟᱲᱟᱝ ᱛᱟᱦᱮᱸ ᱠᱟᱱ ᱛᱟᱠᱚᱣᱟ ᱡᱮ ᱟᱹᱫᱤᱵᱟᱹᱥᱤ ᱜᱮᱵᱚᱱ ᱢᱤᱫᱚᱜᱼᱟ᱾ ᱟᱵᱚᱣᱟᱜ ᱵᱷᱟᱨᱚᱛ ᱫᱤᱥᱚᱢ ᱨᱮ ᱴᱳᱴᱟᱞ ᱡᱟᱦᱟᱸᱭ ᱟᱹᱫᱤᱵᱟᱹᱥᱤ ᱢᱮᱱᱟᱜ ᱠᱚᱣᱟ, ᱟᱞᱚ ᱠᱚ ᱦᱤᱱᱫᱩ ᱠᱚᱢᱟ, ᱟᱞᱚ ᱠᱚ ᱠᱷᱨᱤᱥᱴᱟᱱ ᱠᱚᱢᱟ, ᱟᱨ ᱵᱟᱹᱠᱤ ᱵᱚᱠᱚᱭᱟ ᱡᱟᱦᱟᱸ ᱛᱤᱱᱟᱹᱜ ᱟᱵᱚᱣᱟᱜ ᱱᱚᱝᱠᱟᱱᱟᱜ ᱦᱚᱠ ᱡᱩᱲᱩ, ᱦᱩᱸᱰᱟᱹ ᱡᱩᱲᱩ ᱢᱮᱱᱟᱜᱼᱟ, ᱥᱟᱱᱟᱢ ᱠᱚᱜᱮ ᱢᱤᱫ ᱞᱟᱹᱜᱤᱫ, ᱢᱮᱱᱫᱚ ᱟᱹᱫᱤᱵᱟᱹᱥᱤ ᱠᱚᱣᱟᱜ ᱡᱩᱲᱩ ᱦᱟᱢᱮᱴ ᱞᱟᱹᱜᱤᱫ ᱜᱮ ᱩᱱ ᱥᱚᱢᱚᱭ ᱠᱚ ᱠᱩᱨᱩᱢᱩᱴᱩ ᱠᱚ ᱪᱷᱩᱴᱟᱹᱣ ᱞᱮᱱᱟ᱾ ᱟᱨ ᱚᱱᱟ ᱨᱮᱱᱟᱜ ᱪᱤᱛᱟᱹᱨ ᱛᱮᱦᱮᱧ ᱱᱩᱭ ᱯᱩᱨᱱᱚ ᱪᱚᱱᱫᱨᱚ ᱜᱚᱢᱠᱮᱭᱟᱜ ᱚᱲᱟᱜ ᱵᱟᱠᱷᱳᱞ ᱨᱮ, ᱟᱭᱟᱜ ᱜᱷᱟᱨᱚᱸᱡᱽ ᱨᱮ ᱟᱹᱰᱤ ᱵᱮᱥ ᱱᱟᱯᱟᱭ ᱥᱟᱺᱦᱤᱡ ᱠᱷᱚᱫᱟ ᱥᱟᱹᱛ ᱢᱮᱱᱟᱜᱼᱟ᱾ ᱚᱠᱚᱭ ᱦᱚᱸ ᱦᱤᱥᱟᱹ ᱦᱤᱯᱤᱥᱟᱹ ᱱᱚᱰᱮ ᱦᱮᱡ ᱠᱟᱛᱮᱫ ᱮᱠᱟᱞ ᱵᱟᱵᱚᱱ ᱵᱩᱡᱷᱟ, ᱟᱹᱰᱤ ᱱᱟᱯᱟᱭ ᱵᱚᱱ ᱵᱩᱡᱟ ᱱᱚᱣᱟ ᱠᱟᱢᱟᱨ ᱵᱟᱸᱫᱤ ᱨᱮ᱾ ᱱᱚᱰᱮ ᱱᱩᱭ ᱢᱟᱹᱡᱷᱤ ᱚᱲᱟᱜ ᱨᱮᱜᱮ ᱱᱚᱰᱮ ᱦᱟᱸᱜ ᱪᱮᱫᱟᱜ ᱱᱚᱝᱠᱟ ᱠᱮᱢᱮᱨᱟ ᱱᱚᱛᱮᱧ ᱥᱟᱢᱟᱝ ᱟᱠᱟᱫᱼᱟ, ᱯᱷᱨᱚᱱᱴ ᱠᱮᱢᱮᱨᱟ ᱛᱤᱧ ᱛᱩᱞᱟᱹᱣᱮᱫᱼᱟ, ᱥᱟᱢᱟᱝ ᱥᱮᱫ ᱡᱩᱫᱤ ᱱᱚᱛᱮ ᱵᱚᱱ ᱧᱮᱞᱟ, ᱯᱩᱭᱞᱩ ᱨᱮ ᱱᱚᱰᱮ ᱦᱟᱸᱜ ᱜᱚᱢᱠᱮ ᱟᱹᱰᱤ ᱵᱮᱥᱮ ᱫᱚᱦᱚ ᱟᱠᱟᱫ ᱠᱚᱣᱟ ᱯᱟᱱᱛᱮ ᱛᱮ, ᱡᱟᱦᱟᱸᱭ ᱫᱚ ᱟᱵᱚᱨᱮᱱ ᱫᱷᱟᱹᱨᱛᱤ ᱵᱟᱵᱟ ᱠᱚ ᱢᱮᱛᱟᱭ ᱠᱟᱱᱟ ᱵᱤᱨᱥᱟ ᱢᱩᱱᱰᱟ᱾ ᱚᱱᱟ ᱥᱟᱶᱛᱮ ᱱᱚᱣᱟ ᱟᱛᱳ ᱨᱮᱱ ᱜᱮ ᱡᱟᱦᱟᱸᱭ, ᱢᱮᱱᱫᱚ ᱠᱟᱢᱟᱨ ᱵᱟᱸᱫᱤ ᱨᱮᱱ ᱩᱱ ᱢᱟᱨᱟᱝ ᱢᱤᱫᱴᱮᱡ ᱦᱚᱲ, ᱫᱤᱥᱚᱢ ᱡᱟᱠ ᱨᱮᱭ ᱡᱷᱟᱞᱠᱟᱜ ᱠᱟᱱ, ᱡᱟᱦᱟᱸᱭ ᱫᱚ ᱵᱷᱩᱨᱠᱟᱹ ᱤᱯᱤᱞ ᱵᱚᱱ ᱢᱮᱱ ᱫᱟᱲᱮᱭᱟᱜᱼᱟ ᱩᱱᱟᱹᱜ ᱚᱠᱛᱚ ᱨᱮᱱ, ᱡᱟᱦᱟᱸᱭ ᱫᱚ ᱟᱵᱚᱨᱮᱱ ᱥᱟᱹᱫᱷᱩ ᱨᱟᱢᱪᱟᱸᱫᱽ ᱢᱩᱨᱢᱩ ᱜᱚᱢᱠᱮ᱾ ᱚᱱᱟ ᱥᱟᱶᱛᱮ ᱢᱮᱱᱟᱭᱟ ᱡᱟᱦᱟᱸᱭ ᱡᱚᱭᱯᱟᱞ ᱥᱤᱝ ᱢᱩᱱᱰᱟ᱾ ᱚᱱᱟ ᱥᱟᱶᱛᱮ ᱦᱚᱸ ᱱᱩᱭ ᱨᱮᱱ ᱟᱡ ᱱᱤᱡᱮ ᱵᱟᱵᱟ ᱠᱟᱱᱟᱭ᱾ ᱟᱪᱪᱷᱟ, ᱠᱟᱹᱴᱤᱡ ᱩᱯᱨᱩᱢ᱾ ᱦᱮᱸ, ᱩᱱᱤ ᱵᱟᱵᱟ ᱦᱟᱲᱟᱢᱟᱜ ᱧᱩᱛᱩᱢ ᱫᱚ ᱦᱩᱭᱩᱜ ᱠᱟᱱ ᱛᱟᱭᱟ, ᱩᱱᱤ ᱫᱚ ᱱᱚᱰᱮ ᱜᱮ ᱯᱨᱚᱫᱷᱟᱱ ᱥᱤᱠᱠᱷᱚᱠ ᱠᱟᱱᱟᱭ ᱮᱵᱚᱝ ᱩᱱᱤ ᱜᱮ 1937 ᱨᱮ ᱯᱨᱚᱛᱷᱚᱢ ᱦᱩᱭᱩᱜ ᱠᱟᱱᱟ ᱠᱟᱛᱷᱟ ᱟᱵᱚ ᱟᱹᱫᱤᱵᱟᱹᱥᱤ ᱠᱚ ᱛᱤᱸᱜᱩ ᱞᱮᱱᱟ, ᱱᱚᱵᱤᱱ ᱥᱚᱨᱮᱱ, ᱡᱟᱦᱟᱸ ᱥᱟᱹᱫᱷᱩ ᱨᱟᱢᱪᱟᱸᱫᱽ ᱟᱜ ᱥᱮᱨᱮᱧ ᱚᱱᱚᱬᱦᱮ ᱨᱮ ᱢᱮᱱᱟᱜᱼᱟ, ᱠᱟᱢᱟᱨ ᱵᱟᱸᱫᱤ ᱱᱚᱵᱤᱱ ᱫᱤᱥᱚᱢ ᱨᱮᱵᱚ ᱛᱤᱸᱜᱩᱱᱟ ᱡᱟᱢᱤᱱ, ᱠᱷᱮᱨᱣᱟᱞ ᱫᱮᱥ ᱵᱟᱭ ᱦᱤᱡᱩᱜ ᱯᱮ ᱫᱮᱞᱟ, ᱡᱟᱹᱛᱤ ᱛᱚᱨᱟᱣ ᱩᱫᱩᱜ ᱟᱵᱚᱱ ᱥᱮᱨᱣᱟ ᱨᱮᱞᱟ᱾ ᱮᱠᱫᱚᱢ᱾ ᱱᱚᱵᱤᱱ ᱥᱚᱨᱮᱱ, ᱡᱟᱦᱟᱸᱭ ᱫᱚ ᱱᱩᱭ ᱟᱵᱚᱨᱮᱱ ᱠᱚᱵᱤ ᱥᱟᱹᱫᱷᱩ ᱨᱟᱢᱪᱟᱸᱫᱽ ᱢᱩᱨᱢᱩ ᱟᱨ ᱱᱚᱵᱤᱱ ᱥᱚᱨᱮᱱ ᱫᱚ ᱢᱤᱫ ᱛᱮ ᱥᱤᱠᱠᱷᱚᱠᱚᱛᱟ ᱠᱤᱱ ᱠᱚᱨᱟᱣ ᱟᱠᱟᱫᱼᱟ, ᱜᱟᱛᱮ ᱜᱟᱯᱟᱛᱮ ᱟᱹᱰᱤ ᱜᱟᱱ ᱠᱤᱱ ᱠᱟᱹᱢᱤ ᱟᱠᱟᱫᱼᱟ, ᱵᱟᱱᱟ ᱦᱚᱲ ᱜᱮ ᱠᱟᱢᱟᱨ ᱵᱟᱸᱫᱤ ᱨᱮᱱ ᱟᱨ ᱫᱤᱥᱚᱢ ᱠᱤᱱ ᱥᱟᱸᱜᱷᱟᱨ ᱟᱠᱟᱫᱼᱟ ᱟᱹᱫᱤᱵᱟᱹᱥᱤ ᱠᱚ ᱢᱤᱫ ᱠᱚ ᱞᱟᱹᱜᱤᱫ, ᱡᱩᱢᱤᱫ ᱠᱚ ᱞᱟᱹᱜᱤᱫ᱾ ᱚᱱᱟ ᱥᱟᱶᱛᱮ ᱡᱟᱦᱟᱸᱭ ᱱᱚᱰᱮ ᱟᱵᱚ ᱵᱚᱱ ᱧᱮᱞ ᱧᱟᱢᱮ ᱠᱟᱱᱟ ᱡᱮ ᱱᱟᱭᱠᱮ ᱢᱚᱝᱜᱚᱞ ᱪᱚᱱᱫᱨᱚ ᱛᱩᱲᱠᱩ ᱞᱩᱢᱟᱹᱝ, ᱢᱚᱝᱜᱚᱞ ᱪᱚᱱᱫᱨᱚ ᱥᱚᱨᱮᱱ ᱡᱟᱦᱟᱸᱭ ᱱᱟᱭᱠᱮ ᱛᱩᱲᱠᱩ ᱞᱩᱢᱟᱹᱝ ᱠᱟᱱ ᱛᱟᱵᱚᱱᱟᱭ, ᱱᱩᱭ ᱢᱤᱫ ᱵᱤᱫᱟᱹᱞ ᱨᱮ ᱛᱟᱦᱮᱸ ᱠᱟᱱᱟᱭ ᱮᱠᱥ MLA 1952 ᱥᱟᱞ ᱨᱮ᱾ ᱱᱩᱭᱟᱜ ᱯᱷᱳᱴᱳ ᱦᱚᱸ ᱱᱚᱰᱮ ᱢᱮᱱᱟᱜᱼᱟ᱾ ᱚᱱᱟ ᱥᱟᱶᱛᱮ ᱱᱚᱰᱮ ᱡᱟᱦᱟᱸᱭ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱢᱮᱱᱫᱚ ᱡᱟᱦᱟᱸᱭ ᱯᱟᱹᱨᱥᱤ ᱥᱤᱧ ᱪᱟᱸᱫᱚ ᱵᱚᱱ ᱢᱮᱛᱟᱭ ᱠᱟᱱ, ᱢᱟᱱᱮ ᱛᱤᱱᱟᱹᱜ ᱵᱮᱥ, ᱛᱤᱱᱟᱹᱜ ᱱᱟᱯᱟᱭ, ᱢᱤᱫ ᱵᱚᱭᱦᱟ ᱞᱮᱠᱟ, ᱢᱤᱫ ᱜᱷᱟᱨᱚᱸᱡᱽ ᱨᱮᱱ ᱦᱚᱲ ᱞᱮᱠᱟ ᱱᱚᱰᱮ ᱥᱟᱡᱟᱣ ᱟᱠᱟᱫ ᱠᱚᱣᱟ᱾ ᱠᱟᱢᱟᱨ ᱵᱟᱸᱫᱤ ᱨᱮ ᱠᱳᱱᱳ ᱵᱤᱵᱷᱮᱫ ᱵᱟᱹᱱᱩᱜᱼᱟ ᱟᱹᱫᱤᱵᱟᱹᱥᱤ ᱠᱚ ᱵᱷᱤᱛᱤᱨ ᱨᱮ᱾ ᱢᱤᱫ ᱠᱟᱛᱷᱟ ᱨᱮ ᱵᱟᱲᱟᱭᱚᱜ ᱠᱟᱱᱟ, ᱱᱩᱭ ᱜᱚᱢᱠᱮᱭᱟᱜ ᱥᱟᱡᱟᱣ ᱡᱟᱦᱟᱸ ᱛᱷᱟᱨ ᱛᱷᱟᱨᱮ ᱫᱚᱦᱚ ᱟᱠᱟᱫ ᱠᱚ, ᱱᱚᱣᱟ ᱦᱤᱥᱟᱹᱵ ᱛᱮ᱾ ᱦᱳᱭ, ᱢᱟᱥᱮ᱾ ᱟᱨ ᱱᱚᱰᱮ ᱠᱟᱹᱡ ᱤᱧ ᱞᱟᱹᱭ ᱛᱟᱨᱟ ᱟᱵᱚᱱ ᱠᱟᱱᱟ ᱡᱮ ᱱᱚᱰᱮ ᱦᱩᱭᱩᱜ ᱠᱟᱱᱟ ᱠᱟᱛᱷᱟ, ᱟᱵᱚ ᱵᱚᱱ, ᱟᱹᱰᱤ ᱦᱚᱲ ᱵᱚᱱ ᱩᱭᱦᱟᱹᱨ ᱵᱟᱲᱟᱜ ᱛᱟᱵᱚᱱᱟ ᱟᱨ ᱵᱟᱝᱠᱷᱟᱱ ᱵᱚᱱ ᱦᱤᱲᱤᱧ ᱠᱟᱱᱟ, ᱦᱩᱭᱩᱜ ᱠᱟᱱᱟ ᱢᱤᱫᱴᱟᱝ ᱟᱹᱰᱤ ᱧᱩᱛᱩᱢᱟᱱ ᱦᱚᱲ ᱦᱩᱭᱩᱜ ᱠᱟᱱᱟ ᱠᱟᱛᱷᱟ, ᱡᱟᱦᱟᱸ ᱯᱚᱱᱰᱤᱛ ᱢᱩᱨᱢᱩᱭ ᱦᱩᱭᱩᱜ ᱠᱟᱱᱟ ᱠᱟᱛᱷᱟ, ᱡᱟᱦᱟᱸᱭ ᱥᱟᱢᱩ ᱥᱟᱫᱷᱩ ᱦᱩᱭᱩᱜ ᱠᱟᱱᱟ, ᱫᱤᱥᱚᱢ ᱥᱟᱸᱜᱟᱞ ᱞᱮᱫᱟ ᱮᱵᱚᱝ ᱩᱱᱤᱭᱟᱜ ᱡᱷᱚᱛᱚ ᱥᱮᱨᱮᱧ ᱯᱩᱛᱷᱤ ᱠᱚ ᱫᱤᱥᱚᱢ ᱫᱤᱥᱚᱢᱮ ᱟᱹᱭᱩᱨ ᱞᱮᱫᱟ, ᱦᱩᱭᱩᱜ ᱠᱟᱱᱟ ᱵᱤᱫᱩ ᱪᱟᱸᱫᱟᱱ ᱡᱟᱛᱨᱟ ᱠᱚ ᱮᱢᱟᱱ ᱠᱚ᱾ ᱚᱱᱟ ᱫᱟᱲᱮ ᱛᱮ ᱚᱱᱟ ᱵᱤᱫᱩ ᱪᱟᱸᱫᱟᱱ ᱡᱟᱛᱨᱟ ᱨᱮ ᱦᱩᱭᱩᱜ ᱠᱟᱱᱟ ᱠᱟᱛᱷᱟ, ᱤᱧ ᱵᱟᱵᱟ ᱦᱚᱸ ᱢᱤᱫᱴᱟᱝ ᱚᱨᱜᱟᱱᱟᱭᱡᱟᱨ ᱞᱮᱠᱟᱛᱮ ᱛᱟᱦᱮᱸ ᱠᱟᱱᱟ, ᱥᱤᱠᱠᱷᱚᱠᱮ ᱛᱟᱦᱮᱸ ᱠᱟᱱᱟ ᱡᱟᱢᱵᱚᱱᱤ ᱨᱮ, ᱱᱟᱹᱭᱦᱟᱹᱨ ᱫᱚ ᱦᱩᱭᱩᱜ ᱠᱟᱱ ᱛᱟᱭᱟ ᱠᱚᱫᱚᱯᱷᱩᱞᱟᱹ ᱨᱮ, ᱟᱹᱰᱤ ᱧᱩᱛᱩᱢᱟᱱ ᱡᱟᱛᱨᱟ ᱫᱚᱞ᱾ ᱮᱵᱚᱝ ᱛᱮᱦᱮᱧ ᱩᱱᱠᱩ ᱡᱟᱛᱨᱟ ᱫᱚᱞ ᱟᱞᱮᱭᱟᱜ ᱚᱲᱟᱜ ᱨᱮᱧ ᱧᱮᱞ ᱞᱮᱫ ᱛᱟᱦᱮᱸᱫ, ᱩᱱᱠᱩᱣᱟᱜ ᱨᱩᱯᱟᱹ ᱢᱮᱰᱮᱞ ᱛᱟᱦᱮᱸ ᱠᱟᱱ ᱛᱟᱠᱚᱣᱟ ᱵᱤᱫᱩ ᱪᱟᱸᱫᱟᱱ ᱫᱚᱞ᱾ ᱚᱱᱟ ᱞᱮᱠᱟᱛᱮ ᱥᱟᱹᱫᱷᱩ ᱨᱟᱢᱪᱟᱸᱫᱽ ᱢᱩᱨᱢᱩ ᱦᱚᱸ ᱛᱟᱦᱮᱸ ᱠᱟᱱᱟ, ᱟᱨ ᱱᱩᱭᱟᱜ ᱥᱚᱝᱥᱟᱨ ᱠᱷᱚᱱ ᱦᱚᱸ ᱩᱫᱩᱜ ᱟᱠᱟᱱᱟ, ᱱᱩᱭᱟᱜ ᱦᱚᱸ ᱩᱫᱩᱜ ᱟᱠᱟᱱᱟ, ᱠᱤᱱᱛᱩ ᱚᱱᱠᱟ ᱫᱚ ᱵᱟᱝ ᱟᱸᱡᱚᱢ ᱟᱠᱟᱱᱟ, ᱱᱚᱝᱠᱟᱱ ᱠᱳᱱᱳ ᱵᱤᱵᱷᱮᱫ ᱠᱟᱛᱷᱟ ᱜᱮ ᱵᱟᱝ ᱛᱟᱦᱮᱸ ᱠᱟᱱᱟ᱾ ᱩᱱᱟᱹᱜ ᱥᱟᱹᱜᱟᱹᱭ ᱛᱟᱦᱮᱸ ᱠᱟᱱᱟ᱾ ᱮᱵᱚᱝ ᱡᱟᱛᱨᱟ ᱡᱚᱜᱚᱛ ᱨᱮ ᱥᱟᱹᱫᱷᱩ ᱨᱟᱢᱪᱟᱸᱫᱽ ᱢᱩᱨᱢᱩ ᱦᱚᱸ ᱡᱮᱢᱚᱱ ᱯᱚᱱᱰᱤᱛ ᱢᱩᱨᱢᱩ ᱛᱮᱢᱚᱱ ᱟᱨᱚ ᱡᱟᱦᱟᱸ ᱠᱚᱠᱚ ᱦᱮᱡ ᱟᱠᱟᱱ ᱛᱟᱵᱚᱱᱟ, ᱩᱱᱠᱩ ᱦᱚᱸ ᱚᱱᱠᱟ ᱠᱚ ᱛᱟᱦᱮᱸ ᱠᱟᱱ ᱛᱟᱵᱚᱱ ᱜᱮᱭᱟ᱾ ᱩᱱᱠᱩ ᱫᱚ ᱡᱷᱚᱛᱚ ᱜᱮ ᱤᱯᱤᱞ ᱞᱮᱠᱟ ᱯᱟᱱᱛᱮ ᱛᱮᱠᱚ ᱛᱟᱦᱮᱸ ᱠᱟᱱᱟ᱾ ᱚᱱᱟ ᱫᱚᱧ ᱞᱟᱹᱭᱟᱜ ᱠᱟᱱ ᱜᱮᱭᱟ᱾ ᱟᱨᱤᱧ ᱧᱮᱞ ᱟᱠᱟᱫᱮᱭᱟ, ᱩᱱᱤ ᱥᱟᱢᱩ ᱥᱟᱫᱷᱩ ᱦᱚᱸᱭ ᱥᱮᱴᱮᱨ ᱟᱠᱟᱱ ᱛᱟᱵᱚᱱᱟ᱾ ᱩᱱᱤ ᱫᱚ ᱢᱤᱫᱴᱟᱝ ᱢᱤᱥᱚᱱ ᱛᱟᱦᱮᱸ ᱠᱟᱱ ᱛᱟᱭᱟ, ᱯᱚᱱᱰᱤᱛ ᱨᱚᱜᱷᱩᱱᱟᱛᱷ ᱢᱩᱨᱢᱩ ᱢᱤᱥᱚᱱ ᱫᱚ ᱩᱱᱤᱜᱮ ᱯᱳᱭᱞᱳ ᱜᱚᱜ ᱟᱠᱟᱫᱟ᱾ ᱛᱮᱦᱮᱧᱟᱜ ᱚᱞᱪᱤᱠᱤ ᱢᱤᱥᱚᱱ ᱡᱩᱫᱤ ᱵᱚᱱ ᱩᱭᱦᱟᱹᱨᱟᱜ ᱠᱟᱱ ᱠᱷᱟᱱ, ᱛᱮᱦᱮᱧ ᱵᱚᱱ ᱰᱚᱵᱚᱜ ᱡᱚᱦᱟᱨ ᱵᱚᱱ ᱥᱚᱫᱚᱨᱟᱭᱟ᱾ ᱢᱟ ᱱᱤᱭᱟᱹ ᱠᱟᱛᱷᱟ ᱜᱮ᱾ ᱮᱠᱫᱚᱢ᱾ ᱛᱚ ᱱᱚᱰᱮ ᱦᱟᱸᱜ ᱱᱚᱣᱟ ᱠᱟᱛᱷᱟ ᱤᱧᱤᱧ ᱵᱟᱲᱟᱭ ᱦᱚᱪᱚᱭᱮᱫ ᱵᱚᱱᱟ, ᱡᱟᱦᱟᱸ ᱫᱚ ᱠᱟᱢᱟᱨ ᱵᱟᱸᱫᱤ ᱟᱹᱰᱤ ᱢᱟᱨᱮ ᱟᱹᱛᱩ, ᱟᱹᱰᱤ ᱥᱮᱫᱟᱭ ᱟᱹᱛᱩ ᱠᱟᱱᱟ, ᱢᱮᱱᱫᱚ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱵᱷᱤᱴᱟᱹ ᱱᱚᱰᱮ ᱜᱮ ᱠᱟᱱ ᱛᱟᱭᱟ᱾ ᱢᱮᱱᱠᱷᱟᱱ ᱱᱚᱣᱟ ᱠᱟᱢᱟᱨ ᱵᱟᱸᱫᱤ ᱨᱮ ᱱᱚᱣᱟ ᱟᱹᱫᱤᱵᱟᱹᱥᱤ ᱠᱚᱣᱟᱜ ᱢᱤᱫ ᱯᱟᱱᱛᱮ ᱛᱮ ᱪᱷᱚᱵᱤ ᱪᱤᱛᱟᱹᱨᱮ ᱫᱚᱦᱚ ᱟᱠᱟᱫ, ᱟᱨ ᱡᱟᱦᱟᱸᱭ ᱫᱚ ᱟᱵᱚᱨᱮᱱ ᱯᱩᱨᱱᱚ ᱪᱚᱱᱫᱨᱚ ᱜᱚᱢᱠᱮ ᱱᱚᱣᱟ ᱟᱹᱛᱩ ᱨᱮ ᱱᱤᱛᱚᱜ ᱢᱟᱹᱡᱷᱤ ᱵᱟᱵᱟ᱾ ᱟᱨ ᱚᱱᱟ ᱥᱟᱶᱛᱮ ᱱᱤᱛᱚᱜ ᱡᱩᱫᱤ ᱟᱵᱚ ᱠᱚᱵᱤ ᱥᱟᱹᱫᱷᱩ ᱨᱟᱢᱪᱟᱸᱫᱽ ᱢᱩᱨᱢᱩᱣᱟᱜ ᱠᱟᱛᱷᱟ ᱵᱚᱱ ᱵᱟᱲᱟᱭ ᱛᱟᱭᱟ ᱥᱮᱵᱚᱱ ᱛᱩᱢᱟᱹᱞ ᱛᱟᱭᱟ, ᱮᱠᱪᱩᱭᱮᱞᱤ ᱰᱤᱴᱮᱞᱥ ᱠᱮ ᱥᱟᱛᱷ, ᱯᱷᱤᱫᱤᱞᱤ ᱠᱮ ᱥᱟᱛᱷ ᱞᱟᱹᱭ ᱫᱟᱲᱮᱭᱟᱵᱚᱱᱟ ᱥᱩᱫᱷᱩ ᱱᱩᱭ ᱜᱚᱢᱠᱮ ᱜᱮ, ᱢᱮᱱᱫᱚ ᱯᱩᱨᱱᱚ ᱪᱚᱱᱫᱨᱚ ᱜᱚᱢᱠᱮ ᱜᱮ᱾ ᱛᱚ ᱚᱱᱟ ᱠᱷᱟᱹᱛᱤᱨ ᱥᱟᱶᱛᱟ ᱮᱵᱷᱮᱱ ᱟᱨ ᱵᱤᱫᱩ ᱪᱟᱸᱫᱟᱱ ᱛᱮᱦᱮᱧ ᱠᱤᱱ ᱥᱮᱴᱮᱨ ᱟᱠᱟᱱᱟ ᱱᱩᱭᱟᱜ ᱥᱩᱯᱩᱨ ᱨᱮ ᱢᱮᱱᱟᱜ ᱠᱤᱱᱟᱹ ᱟᱨ ᱠᱤᱱ ᱛᱩᱢᱟᱹᱞ ᱟᱵᱚᱱ ᱠᱟᱱᱟ᱾ ᱟᱜᱟᱢᱤ ᱫᱤᱱ ᱨᱮ ᱡᱟᱦᱟᱸ ᱛᱤᱱᱟᱹᱜ ᱟᱵᱚᱨᱮᱱ ᱯᱟᱹᱴᱷᱩᱣᱟᱹ ᱠᱚ ᱢᱮᱱᱟᱜ ᱠᱚᱣᱟ, ᱥᱟᱶᱛᱟ ᱤᱫᱤ ᱠᱟᱛᱮ ᱡᱟᱦᱟᱸᱭ ᱵᱚᱱ ᱨᱤᱥᱟᱨᱪᱮᱜᱼᱟ ᱥᱮᱵᱚᱱ ᱯᱟᱸᱡᱟᱭᱮᱜᱼᱟ ᱥᱮᱵᱚᱱ ᱯᱷᱤᱫᱽᱞᱤᱭᱮᱜᱼᱟ, ᱱᱩᱭ ᱜᱚᱢᱠᱮᱭᱟᱜ ᱠᱟᱛᱷᱟ ᱫᱚ ᱮᱠᱟᱞ, ᱥᱟᱹᱫᱷᱩ ᱨᱟᱢᱪᱟᱸᱫᱽ ᱜᱚᱢᱠᱮᱭᱟᱜ ᱡᱟᱦᱟᱸ ᱛᱤᱱᱟᱹᱜ ᱠᱟᱛᱷᱟᱭ ᱵᱟᱲᱟᱭ ᱟᱠᱟᱫᱼᱟ, ᱟᱹᱭᱠᱟᱹᱣ ᱟᱠᱟᱫᱼᱟ, ᱧᱮᱞ ᱟᱠᱟᱫᱼᱟ, ᱯᱩᱨᱟᱹ ᱮᱠᱫᱚᱢ ᱠᱳᱱᱳ ᱵᱷᱮᱡᱟᱞ ᱵᱟᱹᱱᱩᱜᱼᱟ, ᱴᱷᱟᱢ ᱴᱷᱟᱢ ᱯᱚᱨᱤᱥᱠᱟᱨᱮ ᱞᱟᱹᱭ ᱟᱵᱚᱱ ᱠᱟᱱᱟ᱾ ᱟᱨ ᱱᱚᱣᱟ ᱟᱭᱟᱜ ᱵᱟᱠᱷᱳᱞ ᱚᱲᱟᱜ ᱨᱮ ᱱᱤᱛᱚᱜ ᱢᱮᱱᱟᱭᱟ᱾ ᱱᱚᱰᱮᱱᱟᱜ ᱡᱟᱦᱟᱸ ᱟᱹᱰᱤ ᱢᱚᱡᱽ ᱢᱤᱫ ᱛᱮ ᱟᱹᱫᱤᱵᱟᱹᱥᱤ ᱠᱚ ᱯᱟᱱᱛᱮ ᱛᱮ ᱫᱚᱦᱚ ᱟᱠᱟᱫ ᱠᱚ, ᱱᱚᱣᱟ ᱞᱟᱹᱜᱤᱫ ᱥᱟᱶᱛᱟ ᱮᱵᱷᱮᱱ ᱟᱹᱰᱤ ᱢᱚᱡᱽ, ᱟᱹᱰᱤ ᱵᱮᱥ ᱡᱤᱭᱟᱹᱲᱮ ᱵᱩᱡᱽ ᱠᱮᱜᱼᱟ᱾ ᱟᱨ ᱠᱟᱢᱟᱨᱵᱟᱱᱫᱤ ᱨᱮᱫᱚ ᱱᱚᱝᱠᱟᱱᱟᱜ ᱠᱳᱭ ᱵᱷᱮᱯᱮᱜᱮᱫ ᱵᱟᱹᱱᱩᱜᱼᱟ ᱢᱮᱱᱛᱮ ᱱᱤᱛᱚᱜ ᱫᱤᱥᱚᱢ ᱦᱚᱲ ᱱᱚᱰᱮ ᱠᱷᱚᱱ ᱵᱚᱱ ᱵᱟᱲᱟᱭ ᱫᱟᱲᱮᱭᱟᱜ ᱠᱟᱱᱟ᱾ ᱴᱷᱤᱠ ᱜᱮᱭᱟ ᱜᱚᱢᱠᱮ, ᱢᱟ ᱱᱤᱛᱚᱜ ᱫᱷᱟᱹᱵᱤᱡ ᱫᱚ ᱱᱚᱣᱟ ᱜᱮ᱾ ᱟᱨ ᱥᱟᱨᱦᱟᱣ ᱟᱨ ᱡᱚᱦᱟᱨ᱾ ᱟᱹᱰᱤ ᱥᱟᱨᱦᱟᱣ᱾ ᱟᱨ ᱱᱚᱣᱟ ᱫᱚ ᱦᱩᱭᱩᱜ ᱠᱟᱱᱟ ᱥᱟᱨᱦᱟᱣ ᱨᱮᱱᱟᱜ ᱠᱟᱛᱷᱟ ᱠᱟᱱ ᱜᱮᱭᱟ᱾ ᱟᱨ ᱱᱚᱣᱟ ᱫᱚ ᱤᱧᱤᱧ ᱞᱟᱹᱭᱟ, ᱵᱤᱫᱩ ᱪᱟᱸᱫᱟᱱ ᱫᱚ ᱢᱤᱫᱴᱟᱝ ᱢᱤᱥᱚᱱ ᱠᱟᱱᱟ᱾ ᱩᱱᱠᱤᱱ ᱫᱚ ᱫᱷᱟᱹᱨᱛᱤ ᱨᱮᱠᱤᱱ ᱟᱬᱜᱚ ᱞᱮᱱᱟ ᱠᱟᱱᱟ ᱟᱵᱚ ᱧᱟᱯᱟᱢ ᱨᱩᱣᱟᱹᱲ ᱞᱟᱹᱜᱤᱫ ᱛᱮ, ᱟᱵᱚ ᱢᱤᱫ ᱛᱮ ᱛᱟᱦᱮᱱ ᱞᱟᱹᱜᱤᱫ ᱛᱮ᱾ ᱟᱨ ᱜᱩᱨᱩ ᱜᱚᱢᱠᱮ ᱟᱵᱚ ᱫᱚ ᱚᱱᱟ ᱨᱮᱜᱮ ᱛᱟᱦᱮᱸ ᱠᱟᱱ ᱛᱟᱭᱟ ᱚᱱᱟ ᱱᱟᱴᱚᱠ, ᱡᱟᱦᱟᱸ ᱵᱤᱫᱩ ᱪᱟᱸᱫᱟᱱ ᱦᱚᱸ, ᱟᱨ ᱢᱤᱫᱴᱟᱝ ᱧᱩᱛᱩᱢᱟᱱ ᱱᱟᱴᱚᱠ ᱛᱟᱦᱮᱸ ᱠᱟᱱ ᱛᱟᱭᱟ ᱠᱷᱮᱨᱣᱟᱞ ᱵᱤᱨ, ᱠᱷᱮᱨᱣᱟᱞ ᱵᱤᱨ᱾ ᱫᱮᱞᱟ ᱵᱚᱱ ᱩᱭᱦᱟᱹᱨ ᱛᱟᱠᱚ ᱠᱟᱜᱼᱟ, ᱟᱨ ᱵᱷᱮᱯᱮᱜᱮᱫ ᱫᱚ ᱵᱟᱹᱱᱩᱜ ᱠᱚ ᱛᱟᱵᱚᱱᱟ᱾ ᱟᱵᱚ ᱫᱚ ᱠᱷᱮᱨᱣᱟᱞ ᱵᱤᱨ ᱠᱟᱱᱟ ᱵᱚᱱ, ᱵᱤᱫᱩ ᱪᱟᱸᱫᱟᱱ ᱥᱟᱶᱛᱮ ᱢᱮᱱᱟᱭᱟ, ᱠᱚᱵᱤ ᱜᱩᱨᱩ ᱥᱟᱶᱛᱮ ᱡᱚᱛᱚ ᱜᱮ ᱢᱮᱱᱟᱜ ᱠᱚ ᱛᱟᱵᱚᱱᱟ᱾ ᱞᱟᱦᱟ ᱤᱫᱤᱭᱟ ᱵᱚᱱ᱾ ᱮᱠᱫᱚᱢ᱾ ᱴᱷᱤᱠ ᱜᱮᱭᱟ, ᱢᱟ ᱱᱤᱛᱚᱜ ᱵᱚᱱ ᱧᱮᱞ ᱞᱮᱜᱮ ᱱᱚᱣᱟᱴᱟᱜ ᱵᱷᱤᱰᱤᱭᱳ ᱱᱚᱰᱮ ᱜᱤᱧ ᱠᱮᱪᱮᱫᱮᱜᱼᱟ᱾ ᱛᱚᱸᱜᱮ ᱨᱮᱜᱮ ᱵᱚᱱ ᱛᱟᱦᱮᱱ ᱢᱟ ᱥᱟᱶᱛᱟ ᱮᱵᱷᱮᱱ ᱟᱨ ᱚᱱᱟ ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ ᱨᱮ᱾ ᱧᱮᱞᱟᱵᱚᱱ ᱫᱤᱥᱚᱢ ᱡᱟᱠ ᱨᱮ ᱟᱹᱰᱤ ᱢᱟᱨᱟᱝ ᱢᱤᱫᱴᱮᱱ ᱠᱷᱚᱵᱚᱨ ᱯᱟᱥᱱᱟᱜ ᱠᱟᱱᱟ, ᱡᱟᱦᱟᱸ ᱠᱚᱫᱚ ᱩᱱᱟᱹᱜ ᱜᱟᱱ ᱵᱟᱵᱚᱱ ᱛᱩᱢᱟᱹᱞ ᱫᱟᱲᱮ ᱠᱟᱣᱜᱼᱟ ᱠᱤᱝᱵᱟ ᱵᱟᱵᱚᱱ ᱨᱤᱥᱟᱨᱪᱮᱜᱼᱟ᱾ ᱱᱤᱛᱚᱜ ᱱᱚᱣᱟ ᱠᱟᱛᱷᱟ ᱟᱵᱚᱣᱟᱜ ᱥᱚᱫᱚᱨ ᱫᱚᱨᱠᱟᱨ᱾ ᱵᱟᱵᱚᱱ ᱥᱚᱫᱚᱨ ᱞᱮᱠᱷᱟᱱ ᱟᱵᱚᱣᱟᱜ ᱥᱟᱶᱛᱟ ᱯᱟᱸᱡᱟ ᱜᱚᱴᱟ ᱞᱟᱹᱜᱤᱫ ᱟᱹᱰᱤ ᱜᱟᱱ ᱜᱮ ᱟᱵᱚᱣᱟᱜ ᱥᱟᱶᱛᱟ ᱧᱩᱛᱟᱹᱛ ᱨᱮ ᱛᱟᱦᱮᱱᱟ, ᱠᱩᱲᱦᱟᱹ ᱨᱮ ᱛᱟᱦᱮᱱᱟ᱾ ᱴᱷᱤᱠ ᱜᱮᱭᱟ, ᱢᱟ ᱡᱚᱦᱟᱨ ᱟᱨ ᱥᱟᱨᱦᱟᱣ᱾